ᱦᱮᱞᱳ᱾ ᱦᱮᱸ, ᱦᱮᱞᱳ, SNB live? ᱦᱮᱸ, SNB live ᱤᱧ ᱞᱟᱹᱭᱫᱟ᱾ ᱟᱪᱪᱷᱟ, ᱟᱪᱪᱷᱟ, ᱟᱪᱪᱷᱟ᱾ ᱚᱱᱟ ᱢᱤᱫᱴᱟᱝ ᱤᱭᱩᱴᱩᱵ ᱨᱮ ᱧᱮᱞ ᱦᱩᱭᱩᱜ ᱠᱟᱱ ᱛᱟᱦᱮᱸᱜᱼᱟ ᱡᱮ ᱚᱱᱟ ᱡᱟᱢᱟᱭ ᱥᱚᱥᱴᱤ ᱦᱮᱸ, ᱦᱮᱸ᱾ ᱱᱤᱭᱮ, ᱚᱱᱟ ᱜᱮ ᱟᱨᱠᱤ᱾ ᱢᱟᱱᱮ ᱟᱹᱵᱤᱱ ᱴᱷᱮᱱ ᱛᱚ ᱯᱳᱭᱞᱳ ᱠᱩᱠᱞᱤ ᱛᱟᱦᱮᱱ ᱠᱟᱱᱟ ᱱᱚᱣᱟ᱾ ᱦᱮᱸ᱾ ᱢᱟᱱᱮ ᱚᱠᱟ ᱞᱮᱠᱟ ᱨᱮᱵᱤᱱ ᱮᱢ ᱠᱮᱜᱼᱟ ᱱᱚᱣᱟ ᱡᱮ ᱡᱟᱢᱟᱭ ᱥᱚᱥᱴᱤ, ᱚᱱᱟᱴᱟᱜ ᱟᱨᱠᱤ? ᱟᱨ ᱚᱱᱟ ᱫᱚᱧ ᱮᱢ ᱠᱮᱫᱟ, ᱡᱟᱦᱟᱸᱭ ᱠᱚ ᱱᱚᱣᱟ ᱠᱚ ᱤᱫᱤ ᱠᱟᱛᱮ ᱠᱟᱛᱷᱟ ᱫᱚᱦᱚ ᱥᱟᱱᱟ ᱠᱚᱣᱟ, ᱩᱱᱠᱩ ᱠᱚᱠᱚ ᱠᱚᱱᱴᱮᱠᱴ ᱫᱟᱲᱮᱭᱟᱜᱼᱟ᱾ ᱟᱫᱚ ᱟᱵᱚᱣᱟᱜ ᱨᱮᱢᱟ ᱡᱟᱢᱟᱭ ᱥᱚᱥᱴᱤ ᱵᱟᱹᱱᱩᱜᱼᱟ, ᱟᱫᱚ ᱚᱱᱟ ᱜᱮᱵᱤᱱ ᱮᱢ ᱠᱮᱜᱼᱟ ᱚᱠᱟ ᱞᱮᱠᱟᱨᱮ, ᱚᱱᱟ ᱜᱮ? ᱦᱳᱭ, ᱢᱟᱱᱮ ᱟᱫᱚ ᱱᱚᱣᱟ ᱫᱚ ᱱᱚᱣᱟ ᱠᱷᱟᱹᱛᱤᱨ, ᱢᱟᱱᱮ ᱡᱟᱢᱟᱭ ᱥᱚᱥᱴᱤ ᱟᱵᱚᱣᱟᱜ ᱵᱟᱝ ᱠᱟᱱᱟ, ᱢᱮᱱᱠᱷᱟᱱ ᱟᱹᱰᱤ ᱥᱟᱱᱛᱟᱲ ᱠᱚ ᱢᱟᱱᱟᱣ ᱮᱫᱟ ᱠᱚ᱾ ᱢᱮᱱᱠᱷᱟᱱ ᱱᱚᱣᱟ ᱫᱚ ᱟᱵᱚᱣᱟᱜ ᱠᱟᱱᱟ ᱥᱮ ᱵᱟᱝᱟ, ᱚᱱᱟ ᱜᱮ ᱰᱤᱥᱠᱟᱥ ᱦᱩᱭᱩᱜᱼᱟ᱾ ᱰᱤᱥᱠᱟᱥ ᱫᱚ ᱱᱚᱣᱟ ᱜᱮ, ᱟᱵᱚᱣᱟᱜ ᱛᱚ ᱵᱟᱝ ᱜᱮ ᱠᱟᱱᱟ, ᱢᱮᱱᱠᱷᱟᱱ ᱟᱫᱚ ᱚᱱᱠᱟᱱᱟᱜ ᱡᱩᱫᱤ ᱟᱫᱚ ᱢᱟᱱᱮ ᱛᱟᱦᱚᱞᱮ ᱟᱨ ᱡᱩᱫᱤ ᱦᱚᱸ ᱮᱢ ᱞᱟᱹᱭ ᱠᱮᱫᱟ ᱟᱵᱚᱣᱟᱜ ᱵᱟᱝ ᱠᱟᱱᱟ, ᱛᱟᱦᱚᱞᱮ ᱢᱟᱱᱟᱣ ᱮᱫᱟ ᱠᱚ ᱪᱮᱫᱟᱜ? ᱦᱮᱞᱳ, ᱵᱟᱝ, ᱦᱮᱸ᱾ ᱦᱮᱸ, ᱦᱮᱞᱳ᱾ ᱦᱮᱸ, ᱡᱟᱦᱟᱸ ᱞᱮᱠᱟᱢ ᱞᱟᱹᱭ ᱠᱮᱫᱟ ᱟᱵᱚᱣᱟᱜ ᱵᱟᱝ ᱠᱟᱱᱟ, ᱱᱤᱦᱟᱹᱛᱤ, ᱟᱫᱚ ᱢᱟᱱᱟᱣ ᱮᱫᱟ ᱠᱚ ᱪᱮᱫᱟᱜ? ᱚᱱᱟ ᱫᱚ ᱥᱟᱱᱛᱟᱲᱟᱜ ᱢᱟᱱᱟᱣ ᱫᱟᱠᱚ ᱪᱮᱫᱟᱜ? ᱟᱵᱚ ᱫᱚ ᱡᱚᱛᱚ ᱦᱤᱱᱫᱩ ᱠᱚᱨᱚᱱ ᱠᱟᱱᱟ ᱵᱚᱱ ᱥᱮ᱾ ᱟᱫᱚ ᱚᱱᱟ ᱜᱮᱛᱚ ᱟᱵᱚ ᱪᱚᱨᱪᱟ ᱨᱮᱱᱟᱜ ᱫᱚᱨᱠᱟᱨ ᱠᱟᱱᱟ ᱥᱮ᱾ ᱟᱫᱚ ᱪᱚᱨᱪᱟ ᱢᱟ ᱪᱚᱨᱪᱟ ᱜᱮ, ᱚᱱᱟ ᱢᱟ ᱴᱷᱤᱠ ᱠᱟᱛᱷᱟ ᱜᱮ᱾ ᱠᱤᱱᱛᱩ ᱟᱫᱚ ᱱᱚᱜᱼᱚᱭ ᱡᱮ ᱢᱤᱫᱴᱟᱝ ᱥᱳᱥᱟᱞ ᱢᱤᱰᱤᱭᱟ ᱠᱚᱨᱮ ᱢᱤᱫᱴᱟᱝ, ᱟᱫᱚ ᱱᱚᱜᱼᱚᱭ ᱡᱮ ᱢᱤᱫᱴᱟᱝ ᱦᱮᱡ ᱦᱤᱡᱩᱜ ᱠᱟᱱᱟ᱾ ᱚᱞᱨᱮᱰᱤ ᱞᱟᱦᱟᱨᱮ ᱦᱮᱡ ᱟᱠᱟᱱᱟ ᱥᱳᱥᱟᱞ ᱢᱤᱰᱤᱭᱟ ᱨᱮ᱾ ᱟᱢ ᱡᱩᱫᱤᱢ ᱧᱮᱞᱟ, ᱟᱵᱚ 2022 ᱠᱷᱚᱱᱟᱜ ᱜᱮ ᱟᱹᱰᱤ ᱜᱟᱱᱤᱧ ᱧᱮᱞ ᱟᱠᱟᱫᱟ ᱥᱳᱥᱟᱞ ᱢᱤᱰᱤᱭᱟ ᱨᱮ ᱦᱤᱡᱩᱜ ᱠᱟᱱᱟ᱾ ᱵᱷᱟᱭ ᱯᱷᱳᱴᱟ ᱪᱮᱫᱟᱜ, ᱨᱟᱠᱷᱤ ᱯᱩᱨᱱᱤᱢᱟ ᱪᱮᱫᱟᱜ, ᱛᱟᱨᱯᱚᱨ ᱱᱤᱛᱚᱜ ᱡᱟᱢᱟᱭ ᱥᱚᱥᱴᱤ ᱦᱚᱸ ᱦᱤᱡᱩᱜ ᱠᱟᱱᱟ᱾ ᱚᱱᱟ ᱫᱟᱨᱟᱭ ᱛᱮᱜᱮ ᱱᱚᱣᱟᱴᱟᱜ ᱫᱚ᱾ ᱟᱫᱚ ᱢᱤᱫᱴᱟᱝ ᱠᱟᱛᱷᱟ ᱦᱩᱭᱩᱜ ᱠᱟᱱᱟ, ᱟᱫᱚ ᱱᱚᱣᱟ ᱞᱟᱹᱭ ᱨᱮᱱᱟᱜ ᱠᱟᱨᱚᱱ ᱫᱚ ᱱᱚᱣᱟ ᱜᱮ, ᱢᱟᱱᱮ ᱱᱚᱣᱟ ᱫᱚ ᱰᱤᱥᱠᱟᱥ ᱫᱚ ᱚᱵᱚᱥᱥᱳᱭ ᱠᱟᱱ, ᱫᱚᱨᱠᱟᱨ ᱠᱟᱱ ᱜᱮᱭᱟ᱾ ᱞᱟᱹᱭ ᱨᱮᱱᱟᱜ ᱠᱟᱨᱚᱱ ᱱᱚᱣᱟ ᱜᱮ ᱡᱮ ᱠᱤᱪᱷᱩ ᱠᱤᱪᱷᱩ ᱡᱤᱱᱤᱥ ᱢᱮᱱᱟᱜᱼᱟ, ᱵᱷᱟᱭᱨᱟᱞ ᱞᱮᱱᱠᱷᱟᱱ ᱚᱱᱟ ᱜᱮ ᱵᱟᱹᱲᱛᱤ ᱠᱟᱭᱛᱮ ᱪᱚᱨᱪᱟᱜᱼᱟ᱾ ᱱᱟᱜ ᱠᱷᱟᱱ ᱢᱟᱱᱮ ᱥᱟᱹᱨᱤ ᱡᱤᱱᱤᱥ ᱜᱮ ᱠᱤᱪᱷᱩ ᱠᱤᱪᱷᱩ ᱡᱤᱱᱤᱥ ᱢᱮᱱᱟᱜᱼᱟ, ᱥᱟᱹᱨᱤ ᱩᱛᱟᱹᱨ ᱞᱟᱹᱭ ᱫᱚ ᱢᱟᱱᱮ ᱥᱚᱵ ᱥᱚᱢᱚᱭ ᱫᱚ ᱵᱟᱭ ᱜᱟᱱᱚᱜᱼᱟ, ᱥᱮ ᱵᱟᱝᱟ? ᱡᱮᱢᱚᱱ? ᱟᱫᱚ ᱡᱮᱢᱚᱱ ᱫᱚ ᱟᱫᱚ ᱦᱚᱸᱜᱼᱚ ᱱᱚᱝᱠᱟ ᱜᱮ, ᱟᱫᱚ ᱢᱟᱹᱱᱢᱤ ᱠᱚ ᱞᱟᱹᱭᱟ, ᱟᱵᱚᱣᱟᱜ ᱥᱟᱱᱛᱟᱲ ᱨᱮᱛᱚ ᱢᱮᱱᱟᱜᱼᱟ, ᱟᱵᱚᱣᱟᱜ ᱥᱚᱢᱟᱡᱽ ᱨᱮᱛᱚ ᱢᱮᱱᱟᱜᱼᱟ, ᱜᱚᱴᱟ ᱜᱮᱠᱚ ᱠᱚᱨᱟᱣᱮᱫᱼᱟ᱾ ᱟᱫᱚ ᱜᱚᱴᱟ ᱜᱮ ᱚᱠᱟ ᱞᱮᱠᱟ ᱠᱚ ᱠᱚᱨᱟᱣᱟ, ᱚᱱᱟ ᱛᱚ ᱩᱱᱤ ᱛᱚ ᱵᱟᱭ ᱵᱟᱲᱟᱭᱟ᱾ ᱟᱫᱚ ᱚᱱᱟ ᱠᱷᱟᱹᱛᱤᱨ ᱜᱮᱛᱚ ᱱᱚᱣᱟ ᱰᱤᱥᱠᱟᱥ ᱫᱚᱨᱠᱟᱨ᱾ ᱚᱱᱟ ᱫᱚ ᱪᱤᱠᱟᱹ ᱞᱮᱠᱟᱛᱮ ᱛᱟᱦᱚᱞᱮ ᱚᱱᱟᱴᱟᱜ ᱵᱤᱱ ᱟᱠᱚᱴᱟ, ᱡᱟᱦᱟᱸ ᱵᱚᱞᱚᱱ ᱠᱟᱱᱟ, ᱚᱱᱟ ᱨᱮᱱᱟᱜ ᱫᱤᱥ ᱦᱩᱫᱤᱥ? ᱟᱫᱚ ᱚᱱᱟ ᱫᱚ ᱫᱤᱥ ᱦᱩᱫᱤᱥ ᱫᱚ ᱱᱚᱰᱮ ᱫᱚ ᱞᱟᱹᱭ ᱜᱟᱱᱚᱜᱼᱟ, ᱢᱤᱫᱴᱟᱝ ᱜᱮ ᱟᱛᱳ ᱨᱮᱱ ᱡᱟᱦᱟᱸ ᱯᱩᱨᱩᱫᱷᱩᱞ ᱥᱮ ᱩᱱᱠᱩ ᱢᱟᱹᱡᱷᱤ ᱢᱚᱬᱮ ᱵᱟᱵᱟ ᱠᱚ ᱡᱟᱦᱟᱸᱭ ᱠᱚ ᱢᱮᱱᱟᱜ ᱠᱚᱣᱟ, ᱥᱟᱶᱛᱮ ᱟᱵᱚ ᱫᱤᱥᱚᱢ ᱨᱮᱱ ᱡᱟᱦᱟᱸᱭ ᱜᱟᱹᱠᱷᱩᱲᱟᱱ ᱠᱚ ᱥᱮ ᱥᱟᱶᱛᱟ ᱞᱟᱹᱣᱲᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱴᱷᱮᱱ ᱜᱮ ᱱᱚᱣᱟ ᱫᱤᱥ ᱦᱩᱫᱤᱥ ᱫᱚ ᱧᱟᱢᱚᱜᱼᱟ, ᱩᱱᱠᱩ ᱜᱮᱠᱚ ᱥᱩᱥᱟᱹᱨ ᱫᱟᱲᱮᱭᱟᱜᱼᱟ᱾ ᱵᱟᱝᱠᱷᱟᱱ ᱟᱢ ᱟᱫᱢᱤ ᱪᱤᱠᱟᱹᱛᱮ ᱜᱟᱱᱚᱜᱼᱟ? ᱟᱢ ᱟᱫᱢᱤ ᱫᱚ ᱡᱟᱦᱟᱸᱴᱟᱜ ᱵᱟᱜᱮ ᱵᱩᱡᱟ, ᱵᱟᱝ ᱵᱟᱲᱟᱭ ᱠᱟᱜ ᱦᱚᱲ ᱞᱮᱠᱟ, ᱩᱱᱤ ᱫᱚ ᱚᱱᱟᱜᱮ ᱱᱟᱜ ᱠᱚᱨᱟᱣᱟ᱾ ᱦᱳᱭ, ᱚᱱᱮ ᱚᱱᱟᱜᱮ, ᱚᱱᱮ ᱡᱟᱦᱟᱸᱢ ᱞᱟᱹᱭ ᱠᱮᱫᱟ, ᱦᱟᱸᱜ, ᱵᱟᱝ ᱵᱟᱲᱟᱭ ᱟᱠᱟᱫ ᱞᱮᱠᱟᱛᱮ᱾ ᱟᱫᱚ ᱪᱮᱫᱟᱜ ᱵᱟᱭ ᱵᱟᱲᱟᱭ ᱠᱮᱫᱟ? ᱟᱡ ᱴᱷᱮᱱ ᱱᱚᱣᱟ ᱠᱚ ᱤᱫᱤ ᱠᱟᱛᱮ ᱵᱟᱝ ᱰᱤᱥᱠᱟᱥ ᱦᱩᱭᱩᱜ ᱠᱟᱱᱟ, ᱚᱱᱟ ᱠᱷᱟᱹᱛᱤᱨ ᱜᱮ ᱵᱟᱭ ᱵᱟᱲᱟᱭ ᱠᱟᱫᱟᱭ᱾ ᱦᱮᱸ, ᱵᱟᱝ ᱰᱤᱥᱠᱟᱥ ᱦᱩᱭᱩᱜ ᱠᱟᱱᱟ, ᱵᱟ ᱛᱟᱦᱚᱞᱮ ᱰᱤᱥᱠᱟᱥ ᱞᱟᱹᱠᱛᱤ ᱠᱟᱱᱟ ᱥᱮ ᱵᱟᱝ ᱠᱟᱱᱟ? ᱦᱮᱸ, ᱞᱟᱹᱠᱛᱤ ᱠᱟᱱᱟ, ᱚᱱᱟᱜᱮ ᱟᱨᱠᱤ᱾ ᱟᱫᱚ ᱢᱮᱱ ᱠᱟᱛᱷᱟ ᱦᱩᱭᱩᱜ ᱠᱟᱱᱟ ᱱᱚᱰᱮ ᱜᱮ, ᱟᱫᱚ ᱟᱵᱚ ᱟᱛᱳ ᱚᱲᱟᱜ ᱨᱮᱱ ᱡᱟᱦᱟᱸᱭ ᱢᱟᱹᱡᱷᱤ ᱵᱟᱵᱟ ᱛᱟᱠᱚ ᱢᱮᱱᱟᱜ ᱟᱠᱟᱫ ᱠᱚᱣᱟ᱾ ᱟᱫᱚ ᱢᱟᱹᱡᱷᱤ ᱵᱟᱵᱟ ᱛᱟᱠᱚ ᱠᱚ ᱠᱟᱹᱢᱤ ᱠᱟᱱᱟ, ᱚᱱᱟ ᱢᱟ ᱪᱚᱞᱚ, ᱟᱫᱚ ᱢᱮᱱᱠᱷᱟᱱ ᱦᱚᱯᱚᱱ ᱦᱩᱭ ᱠᱟᱛᱮᱫ ᱠᱤᱪᱷᱩ ᱠᱤᱪᱷᱩ ᱢᱟᱛᱚ ᱠᱟᱹᱢᱤ ᱦᱩᱭᱩᱜᱼᱟ, ᱡᱷᱚᱛᱚ ᱜᱮ ᱡᱩᱫᱤ ᱩᱱᱠᱩ ᱪᱮᱛᱟᱱ ᱨᱮᱢ ᱞᱟᱫᱮᱭᱟᱢ, ᱩᱱᱠᱩᱣᱟᱜ ᱚᱞᱨᱮᱰᱤ ᱜᱮ ᱟᱭᱢᱟ ᱜᱟᱱ ᱠᱚ ᱠᱟᱹᱢᱤᱭ ᱫᱟᱠᱚ᱾ ᱢᱮᱫ ᱨᱮ ᱡᱟᱹᱯᱤᱫ ᱵᱟᱹᱪᱩᱜᱼᱟ, ᱢᱤᱢᱤᱫᱴᱟᱝ ᱯᱨᱳᱜᱨᱟᱢ ᱠᱚ ᱡᱚᱠᱷᱚᱱ ᱛᱟᱦᱮᱱ ᱛᱟᱠᱚᱣᱟ, ᱱᱚᱝᱠᱟ ᱜᱚᱡᱚᱜ ᱜᱩᱨᱩᱜ, ᱵᱷᱟᱸᱰᱟᱱ, ᱵᱟᱯᱞᱟ, ᱢᱮᱫ ᱨᱮ ᱡᱟᱹᱯᱤᱫ ᱵᱟᱝ ᱛᱟᱦᱮᱱ ᱛᱟᱠᱚᱣᱟ᱾ ᱟᱫᱚ ᱦᱚᱯᱚᱱ ᱦᱩᱭ ᱠᱟᱛᱮ ᱛᱚ ᱠᱤᱪᱷᱩ ᱠᱤᱪᱷᱩ ᱛᱚ ᱫᱟᱭᱵᱷᱟᱨ ᱦᱟᱛᱟᱣ ᱛᱮᱜᱮ ᱞᱟᱜᱟᱜᱼᱟ ᱥᱮ᱾ ᱦᱮᱸ, ᱫᱟᱭᱵᱷᱟᱨ ᱦᱟᱛᱟᱣ, ᱫᱟᱭᱤᱛᱛᱚ ᱫᱚ, ᱟᱸᱡᱚᱢ ᱵᱤᱱ ᱜᱚᱢᱠᱮ, ᱫᱟᱭᱤᱛᱛᱚ ᱫᱚ ᱚᱠᱚᱭ ᱦᱚᱸ ᱚᱠᱚᱭᱟᱜ ᱵᱟᱭ ᱜᱚᱜᱟ᱾ ᱟᱯᱱᱟᱨ ᱛᱮ ᱟᱯᱱᱟᱨᱟᱜ ᱡᱤᱱᱤᱥ ᱞᱟᱹᱜᱤᱫ ᱡᱩᱫᱤ ᱫᱟᱭᱤᱛᱛᱚ ᱵᱟᱝ ᱜᱚᱜ ᱜᱟᱱᱚᱜ ᱠᱷᱟᱱ, ᱚᱠᱚᱭ ᱫᱚ ᱚᱠᱚᱭ ᱞᱟᱹᱜᱤᱫ ᱮ ᱜᱚᱜᱟ? ᱚᱱᱟ ᱢᱟ ᱱᱤᱦᱟᱹᱛ ᱮᱠᱵᱟᱨᱮ᱾ ᱟᱫᱚ ᱟᱵᱚ ᱥᱚᱢᱟᱡᱽ ᱢᱟ ᱱᱤᱛᱚᱜ ᱱᱚᱝᱠᱟ ᱠᱟᱱᱟ, ᱱᱚᱣᱟ ᱮᱠᱟᱞ ᱥᱟᱹᱨᱤ ᱠᱟᱛᱷᱟ ᱜᱮ ᱵᱟᱝ ᱫᱚ ᱵᱟᱝ, ᱦᱚᱭᱛᱳ ᱠᱩᱠᱞᱤ ᱫᱚᱦᱚ ᱦᱩᱭᱮᱱ ᱨᱮᱦᱚᱸ, ᱮᱱᱛᱮ ᱨᱮᱦᱚᱸ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ ᱡᱮ ᱠᱩᱠᱞᱤ ᱫᱚᱦᱚ ᱫᱚᱨᱠᱟᱨ ᱠᱟᱱᱟ, ᱟᱵᱚ ᱛᱟᱞᱟᱨᱮ ᱜᱟᱞᱢᱟᱨᱟᱣ ᱫᱚᱨᱠᱟᱨ ᱠᱟᱱᱟ, ᱚᱱᱟ ᱞᱮᱠᱟ ᱛᱮᱜᱮ ᱢᱤᱫᱴᱟᱝ ᱟᱵᱚ ᱛᱟᱞᱟᱨᱮ ᱥᱟᱹᱜᱟᱹᱭ ᱦᱚᱸ ᱛᱚᱞᱚᱜᱼᱟ ᱟᱨ ᱵᱮᱥ ᱵᱟᱹᱲᱤᱡᱟᱜ ᱵᱟᱪᱷᱟᱣ ᱩᱰᱩᱝᱚᱜᱼᱟ᱾ ᱟᱫᱚ ᱢᱮᱱ ᱠᱟᱛᱷᱟ ᱦᱩᱭᱩᱜ ᱠᱟᱱᱟ, ᱟᱵᱚ ᱢᱟ ᱥᱮᱫᱟᱭ ᱠᱷᱚᱱ ᱜᱮ, ᱥᱤᱫᱩ ᱠᱟᱹᱱᱩᱣᱟᱜ ᱞᱟᱹᱲᱦᱟᱹᱭ ᱚᱠᱛᱚ ᱠᱷᱚᱱ ᱜᱮ ᱟᱵᱚ ᱢᱟ ᱩᱱ ᱠᱷᱚᱱᱟᱜ ᱜᱮ ᱨᱚᱰᱚᱡ ᱠᱚᱪᱞᱚᱱ ᱥᱮ ᱟᱵᱚ ᱦᱤᱱᱫᱩ ᱠᱚᱨᱚᱱ ᱨᱮᱱᱟᱜ ᱥᱮ ᱟᱵᱚᱣᱟᱜ ᱥᱟᱶᱛᱟ ᱵᱟᱹᱲᱤᱡ ᱨᱮᱱᱟᱜ ᱱᱤᱛ ᱦᱟᱹᱵᱤᱡ ᱦᱚᱸ ᱠᱩᱨᱩᱢᱩᱴᱩ ᱪᱟᱞᱟᱜ ᱠᱟᱱᱟ ᱟᱨ ᱪᱟᱞᱟᱜ ᱜᱮᱭᱟ ᱱᱟᱜ ᱠᱷᱟᱱ᱾ ᱟᱫᱚ ᱚᱱᱟ ᱠᱷᱟᱹᱛᱤᱨ ᱛᱮ ᱟᱵᱚᱨᱮᱱ ᱱᱩᱠᱩ ᱢᱚᱬᱮ ᱵᱟᱵᱟᱡᱤ ᱛᱟᱠᱚ ᱥᱮ ᱞᱟᱹᱣᱲᱤᱭᱟᱹ ᱠᱚ ᱥᱟᱶᱛᱮ ᱡᱟᱦᱟᱸᱭ ᱟᱢ ᱟᱫᱢᱤ ᱠᱚ, ᱟᱛᱳ ᱨᱮᱱ ᱢᱟᱹᱱᱢᱤ ᱠᱚ, ᱦᱚᱲ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱣᱟᱜ ᱢᱤᱫᱴᱮᱱ, ᱢᱟᱱᱮ, ᱢᱤᱫ ᱠᱟᱛᱷᱟ ᱛᱮ ᱞᱟᱹᱭ ᱜᱟᱱᱚᱜᱼᱟ, ᱥᱟᱱᱟᱢ ᱦᱚᱲᱟᱜ ᱱᱚᱣᱟ ᱢᱤᱫᱴᱟᱝ ᱫᱟᱭᱤᱛᱛᱚ ᱠᱟᱱᱟ ᱡᱮ ᱟᱵᱚᱣᱟᱜ ᱥᱟᱶᱛᱟ ᱨᱮᱱᱟᱜ ᱡᱟᱦᱟᱸ ᱠᱟᱞᱪᱟᱨ ᱢᱮᱱᱟᱜ ᱛᱟᱵᱚᱱᱟ, ᱚᱱᱟ ᱵᱚᱱ ᱡᱤᱭᱟᱹᱲ ᱫᱚᱦᱚᱭᱟ ᱥᱮ ᱵᱚᱱ ᱵᱟᱧᱪᱟᱣᱟ᱾ ᱱᱤᱦᱟᱹᱛ᱾ ᱟᱫᱚ ᱟᱵᱚ ᱟᱯᱱᱟᱨ ᱛᱮ ᱡᱩᱫᱤ ᱱᱚᱣᱟ ᱵᱟᱵᱚᱱ ᱫᱟᱲᱮᱭᱟᱜ ᱠᱷᱟᱱ ᱫᱚ ᱟᱫᱚ ᱚᱠᱚᱭ ᱵᱟᱠᱚ ᱠᱚᱨᱟᱣ ᱟᱵᱚᱱᱟ᱾ ᱠᱟᱨᱚᱱ ᱦᱩᱭᱩᱜ ᱠᱟᱱᱟ, ᱱᱤᱡᱮᱨᱟᱜ ᱥᱚᱢᱚᱥᱥᱟ ᱫᱚ ᱱᱤᱡᱮ ᱜᱮ ᱠᱚᱨᱟᱣ ᱦᱩᱭᱩᱜᱼᱟ, ᱦᱚᱲ ᱫᱚ ᱦᱮᱡ ᱠᱟᱛᱮ ᱫᱚ ᱥᱚᱢᱚᱥᱥᱟ ᱫᱚ ᱵᱟᱭ ᱢᱮᱴᱟᱣᱟ᱾ ᱱᱤᱦᱟᱹᱛ, ᱱᱤᱦᱟᱹᱛ᱾ ᱟᱫᱚ ᱱᱚᱜᱼᱚ ᱱᱚᱝᱠᱟ ᱜᱮ ᱟᱫᱚ ᱟᱵᱚ, ᱢᱟᱱᱮ, ᱥᱮᱫᱟᱭ ᱠᱷᱚᱱ ᱜᱮ ᱱᱚᱝᱠᱟ ᱜᱮ ᱦᱮᱡ ᱦᱤᱡᱩᱜ ᱠᱟᱱᱟ ᱥᱮ ᱪᱟᱞᱟᱜ ᱠᱟᱱᱟ᱾ ᱟᱫᱚ ᱱᱤᱛ ᱦᱟᱹᱵᱤᱡ ᱥᱟᱱᱛᱟᱲ ᱠᱚ ᱱᱤᱛᱚᱜ ᱦᱤᱱᱫᱩ ᱠᱚᱨᱚᱱ ᱥᱮ ᱦᱤᱱᱫᱩ ᱞᱮᱠᱟ ᱵᱟ ᱦᱤᱱᱫᱩ ᱨᱮᱱᱟᱜ ᱡᱟᱦᱟᱸ ᱵᱚᱸᱜᱟ ᱵᱩᱨᱩ ᱠᱚ ᱢᱮᱱᱟᱜ ᱟᱠᱟᱫᱟ, ᱚᱱᱟ ᱥᱮᱫ ᱜᱮ ᱵᱮᱥᱤ ᱠᱚ ᱯᱟᱹᱣᱲᱤᱭᱟᱹ ᱪᱟᱞᱟᱜ ᱠᱟᱱᱟ᱾ ᱚᱱᱟ ᱫᱚ ᱱᱚᱣᱟ ᱠᱷᱟᱹᱛᱤᱨ, ᱢᱟᱱᱮ, ᱚᱱᱟ ᱫᱚ ᱱᱚᱣᱟᱧ ᱞᱟᱹᱭᱟ ᱦᱟᱸᱜ, ᱡᱟᱦᱟᱸ ᱞᱮᱠᱟ ᱟᱵᱚᱱᱟᱜ ᱫᱚ ᱡᱟᱹᱥᱛᱤ ᱠᱟᱞᱪᱟᱨ ᱵᱟᱝ ᱦᱩᱭᱩᱜ ᱠᱟᱱᱟ, ᱚᱱᱟ ᱠᱷᱟᱹᱛᱤᱨ ᱜᱮ ᱟᱵᱚᱱᱟᱜ ᱵᱟᱨᱮᱛᱮ ᱵᱟᱠᱚ ᱵᱟᱲᱟᱭ ᱫᱟᱲᱮᱭᱟᱜ ᱠᱟᱱᱟ, ᱟᱵᱚᱱᱟᱜ ᱤᱫᱤ ᱠᱟᱛᱮ ᱡᱟᱹᱥᱛᱤ ᱟᱵᱚ ᱠᱟᱛᱷᱟ ᱵᱟᱵᱚᱱ ᱨᱚᱯᱚᱲ ᱠᱟᱱᱟ᱾ ᱟᱨ ᱫᱚ ᱦᱩᱭᱩᱜ ᱠᱟᱱᱟ, ᱟᱹᱵᱤᱱ ᱧᱮᱞ ᱵᱤᱱ, ᱢᱟᱱᱮ, ᱛᱤᱱᱟᱹᱜ ᱜᱟᱱ ᱠᱟᱞᱪᱟᱨ ᱦᱩᱭᱩᱜ ᱠᱟᱱᱟ, ᱡᱟᱦᱟᱸ ᱞᱮᱠᱟ ᱯᱚᱨᱤᱢᱟᱱ ᱛᱮ ᱠᱟᱞᱪᱟᱨ ᱨᱮᱱᱟᱜ ᱫᱚᱨᱠᱟᱨ ᱠᱟᱱᱟ, ᱚᱱᱟ ᱯᱚᱨᱤᱢᱟᱱ ᱛᱮ ᱵᱟᱭ ᱦᱩᱭᱩᱜ ᱠᱟᱱᱟ᱾ ᱢᱮᱱ ᱟᱵᱚ ᱱᱤᱛᱚᱜ ᱵᱚᱨᱛᱚᱢᱟᱱ ᱥᱚᱢᱚᱭ ᱨᱮ ᱡᱮᱴᱟ ᱧᱮᱞᱚᱜᱚᱜ ᱠᱟᱱᱟ, ᱵᱤᱥᱮᱥ ᱠᱟᱭᱛᱮ ᱢᱤᱫᱴᱟᱝ ᱞᱟᱹᱭ ᱦᱩᱭᱩᱜ ᱠᱟᱱᱟ, ᱡᱮᱢᱚᱱ ᱱᱚᱜᱼᱚᱭ ᱯᱟᱨᱚᱢᱮᱱᱟ ᱵᱟᱦᱟ ᱵᱚᱸᱜᱟ᱾ ᱵᱟᱦᱟ ᱵᱚᱸᱜᱟ ᱥᱮᱫᱟᱭ ᱟᱞᱮ ᱢᱚᱴᱟᱢᱩᱴᱤ ᱠᱚᱢ ᱠᱚᱨᱮ ᱵᱟᱝ ᱨᱮᱦᱚᱸ 20-30 ᱵᱚᱪᱷᱚᱨ ᱜᱟᱱ ᱟᱞᱮ, ᱢᱟᱱᱮ, ᱱᱤᱡᱮ ᱵᱮᱠᱛᱤᱜᱚᱛᱚ ᱟᱛᱳ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱢᱟᱱᱮ, ᱟᱨ ᱱᱤᱡᱮ ᱟᱛᱳ ᱨᱮᱱᱟᱜ ᱫᱚ ᱵᱟᱝ, ᱢᱟᱱᱮ, ᱵᱮᱥᱤ, ᱢᱟᱱᱮ, ᱚᱫᱷᱤᱠᱟᱝᱥᱚ ᱡᱟᱭᱜᱟ ᱨᱮᱜᱮ ᱱᱚᱣᱟ ᱡᱤᱱᱤᱥ ᱠᱷᱮᱭᱟᱞ ᱦᱩᱭᱩᱜ ᱠᱟᱱᱟ ᱱᱤᱛᱚᱜ, ᱢᱟᱱᱮ, ᱚᱠᱟ ᱞᱮᱠᱟ ᱚᱱᱟ ᱫᱚ, ᱢᱟᱱᱮ, 20-30 ᱵᱚᱪᱷᱚᱨ ᱯᱚᱨ ᱠᱷᱚᱱ ᱦᱚᱭᱛᱳ ᱱᱤᱛᱚᱜ 5 ᱵᱚᱪᱷᱚᱨ ᱜᱟᱱ ᱠᱚ ᱵᱟᱦᱟᱭᱮᱱᱟ᱾ ᱟᱫᱚ 5 ᱵᱚᱪᱷᱚᱨ ᱜᱟᱱ ᱠᱚ ᱵᱟᱦᱟᱭᱮᱱ ᱠᱷᱟᱱ, ᱟᱫᱚ ᱵᱟᱦᱟᱭᱮᱱᱟ ᱠᱚ, ᱵᱷᱟᱜᱮᱭᱮᱱᱟ ᱠᱚ, ᱵᱮᱥ ᱜᱮ ᱨᱟᱹᱥᱠᱟᱹ ᱜᱮ, ᱮᱱᱮᱡ ᱜᱮ, ᱥᱮᱨᱮᱧ ᱜᱮ, ᱟᱫᱚ ᱡᱟᱸᱠ ᱡᱚᱢᱚᱠ ᱜᱮ᱾ ᱟᱫᱚ ᱱᱟᱜ ᱠᱷᱟᱱ ᱢᱮᱱ ᱠᱟᱛᱷᱟ ᱱᱚᱰᱮ ᱦᱮᱡ ᱮᱱᱟ ᱵᱚᱸᱜᱟ ᱵᱩᱨᱩ ᱨᱮ᱾ ᱚᱠᱟ ᱞᱮᱠᱟ ᱵᱚᱸᱜᱟ ᱵᱩᱨᱩ ᱨᱮ? ᱨᱩᱢ ᱠᱚ ᱱᱤᱭᱮ᱾ ᱟᱫᱚ ᱨᱩᱢ ᱠᱚ ᱱᱤᱭᱮ ᱮᱵᱟᱨ ᱚᱠᱚᱭ ᱫᱚ ᱢᱮᱱᱮᱫᱼᱟ, "ᱦᱮᱴ, ᱱᱚᱣᱟ ᱨᱮᱫᱚ ᱟᱵᱚᱣᱟᱜ ᱠᱳᱱᱳ ᱤᱭᱟᱹ ᱵᱟᱹᱱᱩᱜᱼᱟ", ᱟᱵᱟᱨ ᱚᱠᱚᱭ ᱫᱚ ᱢᱮᱱᱮᱫᱼᱟ ᱡᱮ ᱵᱟᱝ ᱢᱮᱱᱟᱜᱼᱟ᱾ ᱱᱚᱜᱼᱚᱭ ᱡᱮ ᱢᱤᱫᱴᱟᱝ ᱟᱵᱚ ᱛᱟᱞᱟᱨᱮ ᱢᱤᱫᱴᱟᱝ ᱰᱤᱵᱮᱴ ᱥᱮ ᱨᱟᱯᱟᱪᱟᱜ ᱛᱮᱭᱟᱨᱚᱜ ᱠᱟᱱᱟ, ᱚᱱᱠᱟ ᱠᱟᱛᱮ ᱧᱮᱞᱚᱜᱚᱜ ᱠᱟᱱᱟ ᱵᱟᱦᱟ ᱥᱩᱢᱩᱝ ᱜᱮ ᱵᱚᱱᱫᱚ ᱪᱟᱵᱟᱜ ᱠᱟᱱᱟ᱾ ᱪᱮᱫᱟᱜ ᱵᱚᱱᱫᱚᱜ ᱠᱟᱱᱟ? ᱤᱧ ᱱᱚᱣᱟ ᱨᱮᱭᱟᱜ ᱫᱟᱹᱭᱠᱟᱹᱧ ᱢᱮᱛᱟᱢ ᱠᱟᱱᱟ᱾ ᱡᱟᱦᱟᱸ ᱞᱮᱠᱟ ᱵᱟᱦᱟ ᱵᱚᱱᱫᱚᱜ ᱠᱟᱱᱟᱢ ᱞᱟᱹᱭᱫᱟ, ᱱᱤᱛᱚᱜ ᱢᱟᱱᱮ 80% ᱟᱵᱚᱨᱮᱱ ᱡᱩᱣᱟᱹᱱ ᱠᱚ ᱪᱮᱫᱟᱜ, ᱢᱟᱱᱮ 80% ᱡᱩᱣᱟᱹᱱ ᱠᱚᱦᱚᱸ, ᱟᱫᱟᱨᱥ ᱠᱚᱦᱚᱸ, ᱢᱟᱱᱮ ᱵᱟᱦᱟ ᱪᱮᱫᱟᱜ ᱵᱚᱱ ᱵᱟᱦᱟᱜᱼᱟ, ᱚᱱᱟ ᱠᱚᱱᱥᱮᱯᱴ ᱜᱮ ᱵᱟᱠᱚ ᱵᱟᱲᱟᱭᱟ᱾ ᱵᱟᱝ, ᱚᱱᱟ ᱛᱚ ᱠᱟᱛᱷᱟ ᱠᱟᱱ ᱜᱮᱭᱟ᱾ ᱟᱫᱚ ᱚᱱᱟ ᱠᱚᱫᱚ ᱪᱚᱨᱪᱟ ᱫᱚᱨᱠᱟᱨ ᱠᱟᱱᱟ᱾ ᱦᱮᱸ, ᱛᱟᱦᱚᱞᱮ ᱟᱢ ᱡᱟᱦᱟᱸᱢ ᱞᱟᱹᱭ ᱠᱮᱫᱟ ᱠᱤᱪᱷᱩ ᱜᱷᱟᱹᱲᱤᱡ ᱞᱟᱦᱟᱨᱮ ᱡᱮ ᱪᱚᱨᱪᱟᱭ ᱫᱟᱵᱚᱱ, ᱚᱱᱟ ᱠᱷᱟᱹᱛᱤᱨ ᱛᱮᱜᱮ ᱤᱧ ᱞᱟᱹᱭ ᱠᱮᱫᱟᱹᱧ ᱡᱮ ᱟᱵᱚᱱᱟᱜ ᱫᱚ ᱪᱚᱨᱪᱟ ᱵᱟᱝ ᱦᱩᱭᱩᱜ ᱠᱟᱱᱟ ᱡᱟᱦᱟᱸ ᱞᱮᱠᱟ ᱯᱚᱨᱤᱢᱟᱱ ᱛᱮ ᱫᱚᱨᱠᱟᱨ ᱠᱟᱱᱟ᱾ ᱚᱵᱚᱥᱥᱳᱭ, ᱚᱵᱚᱥᱥᱳᱭ, ᱪᱚᱨᱪᱟ ᱨᱮᱱᱟᱜ ᱫᱚ ᱚᱵᱚᱥᱥᱳᱭ ᱫᱚᱨᱠᱟᱨ ᱠᱟᱱᱟ᱾ ᱦᱤᱱᱫᱩ ᱨᱮᱱ ᱡᱟᱦᱟᱸᱭ ᱢᱮᱱᱟᱜ ᱠᱚᱣᱟ ᱥᱮ, ᱩᱱᱠᱩ ᱢᱟᱱᱮ ᱟᱠᱚᱣᱟᱜ ᱩᱴᱤ ᱩᱴᱤ ᱠᱚ ᱢᱮᱛᱟᱢᱟ ᱠᱚ ᱡᱮ ᱟᱠᱚᱣᱟᱜ ᱪᱮᱫ ᱠᱟᱱᱟ ᱵᱟᱝ ᱠᱟᱱᱟ᱾ ᱦᱮᱸ, ᱢᱮᱛᱟᱢᱟ ᱠᱚ᱾ ᱟᱨ ᱡᱩᱫᱤ ᱚᱱᱟ ᱵᱟᱹᱲᱤᱡ ᱦᱚᱸ ᱦᱩᱭᱩᱜᱼᱟ, ᱮᱱᱛᱮ ᱨᱮᱦᱚᱸ ᱠᱚ ᱥᱚᱢᱚᱨᱛᱷᱚᱱᱟ᱾ ᱡᱟᱦᱟᱸ ᱞᱮᱠᱟ ᱫᱚ ᱵᱟᱹᱲᱤᱡ ᱦᱚᱸ ᱦᱩᱭᱩᱜᱼᱟ, ᱤᱧ ᱞᱟᱹᱭ ᱠᱮᱫᱟ, ᱡᱟᱦᱟᱸ ᱞᱮᱠᱟ ᱟᱠᱚ ᱢᱤᱫᱴᱟᱝ ᱜᱚᱝᱜᱟ ᱫᱟᱜ, ᱜᱚᱝᱜᱟ ᱫᱟᱜ ᱫᱚᱵᱚᱱ ᱵᱟᱲᱟᱭ ᱜᱮᱭᱟ ᱦᱟᱸᱜ, ᱢᱟᱱᱮ ᱚᱠᱟ ᱠᱷᱚᱱᱟᱜ ᱚᱠᱟ ᱞᱮᱠᱟ ᱛᱮᱭᱟᱨᱚᱜ ᱠᱟᱱᱟ, ᱛᱤᱱᱟᱹᱜ ᱟᱵᱚᱨᱡᱚᱱᱟ ᱢᱮᱱᱟᱜᱼᱟ᱾ ᱮᱱᱛᱮ ᱨᱮᱦᱚᱸ ᱚᱱᱟ ᱠᱚ ᱦᱟᱛᱟᱣ ᱮᱫᱟ ᱠᱚ, ᱢᱮᱱᱠᱷᱟᱱ ᱟᱵᱚᱱᱟᱜ ᱦᱟᱺᱰᱤ ᱠᱚ ᱵᱤᱨᱳᱫᱷ ᱮᱫᱟ ᱠᱚ᱾ ᱦᱮᱸ᱾ ᱜᱚᱝᱜᱟ ᱫᱟᱜ ᱠᱷᱚᱱᱟᱜ ᱠᱤ ᱦᱟᱺᱰᱤ ᱠᱤ ᱵᱟᱹᱲᱤᱡᱼᱟ? ᱵᱟᱝ, ᱟᱵᱚ ᱫᱚᱠᱚ ᱵᱟᱲᱟᱭᱟᱠᱚ, ᱢᱟᱱᱟᱣ ᱛᱮᱠᱚ ᱢᱮᱱᱟᱜᱼᱟ᱾ ᱟᱵᱚ ᱪᱮᱫᱟᱜ, ᱟᱵᱚ ᱱᱚᱣᱟ ᱵᱷᱟᱨᱚᱛ ᱵᱚᱨᱥᱚ ᱨᱮ ᱴᱳᱴᱟᱞ, ᱢᱟᱱᱮ, ᱡᱟᱦᱟᱸᱭ ᱡᱩᱫᱤ ᱥᱤᱠᱠᱷᱤᱛᱚ ᱡᱩᱫᱤ ᱵᱤᱱ ᱢᱮᱱᱠᱷᱟᱱ, ᱯᱨᱚᱠᱨᱤᱛᱚ ᱥᱤᱠᱠᱷᱤᱛᱚ ᱥᱚᱢᱟᱡᱽ ᱡᱟᱦᱟᱸ ᱛᱤᱱᱟᱹᱜ ᱜᱟᱱ ᱢᱮᱱᱟᱜ ᱟᱠᱟᱫ ᱠᱚᱣᱟ ᱟᱵᱚ ᱱᱚᱣᱟ ᱵᱷᱟᱨᱚᱛ ᱵᱚᱨᱥᱚ ᱨᱮ, ᱥᱟᱱᱟᱢ ᱡᱟᱹᱛᱤ ᱜᱮᱠᱚ ᱵᱟᱲᱟᱭᱟ, ᱟᱵᱚ ᱦᱚᱸ ᱥᱟᱱᱛᱟᱲ ᱛᱚ ᱢᱮᱱᱟᱜ ᱟᱠᱟᱫ ᱠᱚᱣᱟ, ᱢᱟᱱᱮ ᱪᱷᱟᱹᱛᱤᱠ ᱦᱚᱸᱠᱚ ᱵᱟᱲᱟᱭᱟ ᱱᱚᱣᱟ ᱫᱷᱟᱹᱨᱛᱤ ᱨᱮ ᱱᱟᱯᱟᱭ ᱥᱮ ᱥᱩᱞᱩᱠ ᱡᱟᱹᱛᱤ ᱡᱩᱫᱤ ᱦᱩᱭᱩᱜ ᱠᱟᱱ ᱠᱷᱟᱱ ᱫᱚᱠᱚ ᱱᱩᱠᱩ ᱥᱟᱱᱛᱟᱲ ᱜᱮ᱾ ᱱᱤᱦᱟᱹᱛ᱾ ᱟᱨ ᱱᱩᱠᱩ ᱨᱮᱜᱮ ᱚᱱᱟ ᱠᱟᱞᱪᱟᱨ ᱢᱮᱱᱟᱜ ᱟᱠᱟᱫᱟ, ᱚᱱᱟ ᱵᱚᱸᱜᱟ ᱵᱩᱨᱩ ᱢᱮᱱᱟᱜ ᱟᱠᱟᱫᱟ᱾ ᱛᱚ ᱱᱤᱛ ᱟᱫᱚ ᱠᱤᱪᱷᱩ ᱜᱟᱱ ᱢᱟᱱᱮ ᱡᱚᱢᱤᱫᱟᱨ ᱡᱳᱛᱫᱟᱨ ᱥᱮ ᱫᱷᱚᱨᱚᱢ ᱵᱚᱫᱚᱞᱟᱱ ᱦᱚᱲ ᱠᱚ, ᱚᱱᱠᱟᱱ ᱢᱚᱛᱞᱚᱵᱤ ᱦᱚᱲ ᱠᱚᱫᱚ ᱱᱤᱛ ᱦᱟᱹᱵᱤᱡ ᱦᱚᱸ ᱪᱷᱩᱴᱟᱹᱣ ᱟᱠᱟᱱ ᱜᱮᱭᱟ ᱠᱚ ᱨᱟᱹᱯᱩᱫ ᱨᱮᱱᱟᱜ᱾ ᱪᱷᱩᱴᱟᱹᱣ ᱠᱚᱜ ᱜᱮᱭᱟ ᱠᱚ ᱩᱱᱠᱩ ᱫᱚ᱾ ᱦᱮᱸ, ᱟᱫᱚ ᱚᱱᱠᱟ ᱪᱷᱩᱴᱟᱹᱣ ᱠᱷᱟᱹᱛᱤᱨ ᱛᱮ ᱟᱫᱚ ᱱᱚᱜᱼᱚᱭ ᱡᱮ ᱢᱤᱫᱴᱟᱝ ᱟᱵᱚᱣᱟᱜ ᱵᱨᱮᱱ ᱣᱟᱥ ᱦᱩᱭ ᱩᱛᱟᱹᱨ ᱠᱟᱱᱟ, ᱵᱟ ᱱᱚᱜᱼᱚᱭ ᱱᱤᱛᱚᱜ ᱟᱵᱚᱣᱟᱜ ᱥᱳᱲᱮ ᱵᱚᱞᱚᱱ ᱠᱟᱱᱟ ᱟᱵᱚ ᱥᱚᱢᱟᱡᱽ ᱨᱮ ᱱᱤᱛᱚᱜ᱾ ᱟᱫᱚ ᱟᱵᱚᱱᱟᱜ ᱡᱩᱫᱤ ᱟᱵᱚ ᱵᱟᱵᱚᱱ ᱠᱟᱞᱪᱟᱨᱟ, ᱚᱱᱟ ᱫᱚ ᱦᱩᱭᱩᱜ ᱜᱮᱭᱟ᱾ ᱚᱱᱟ ᱠᱷᱟᱹᱛᱤᱨ ᱜᱮ ᱟᱵᱚᱱᱟᱜ ᱠᱟᱞᱪᱟᱨ ᱫᱚᱨᱠᱟᱨ ᱠᱟᱱᱟ, ᱡᱟᱹᱥᱛᱤ ᱠᱟᱨᱛᱮ ᱠᱞᱟᱥᱮᱥ ᱮᱢ ᱫᱚᱨᱠᱟᱨ ᱠᱟᱱᱟ, ᱜᱨᱟᱣᱩᱱᱰ ᱞᱮᱵᱮᱞ ᱨᱮ ᱪᱮᱫᱟᱜ, ᱢᱤᱰᱤᱭᱟ ᱞᱮᱵᱮᱞ ᱨᱮ ᱪᱮᱫᱟᱜ᱾ ᱦᱮᱸ, ᱟᱵᱚ ᱡᱩᱫᱤ ᱵᱚᱱ ᱧᱮᱞ ᱠᱚᱣᱟ, ᱱᱩᱠᱩ ᱮᱴᱟᱜ ᱮᱴᱟᱜ ᱡᱟᱦᱟᱸᱭ ᱡᱟᱹᱛᱤ ᱠᱚᱜᱮ ᱟᱠᱚᱣᱟᱜ ᱫᱷᱚᱨᱚᱢ ᱠᱚ ᱵᱟᱧᱪᱟᱣ ᱟᱠᱟᱫᱟ ᱥᱮ ᱟᱠᱚᱣᱟᱜ ᱞᱟᱠᱪᱟᱨ ᱠᱚ ᱵᱟᱧᱪᱟᱣ ᱟᱠᱟᱫᱟ, ᱜᱨᱟᱣᱩᱱᱰ ᱞᱮᱵᱮᱞ ᱨᱮᱦᱚᱸ ᱠᱚ ᱠᱟᱹᱢᱤ ᱠᱟᱱᱟ, ᱢᱤᱰᱤᱭᱟ ᱞᱮᱵᱮᱞ ᱨᱮᱦᱚᱸ ᱠᱚ ᱠᱟᱹᱢᱤ ᱠᱟᱱᱟ᱾ ᱦᱮᱸ, ᱦᱮᱸ, ᱟᱫᱚ ᱥᱩᱢᱩᱝ ᱱᱚᱣᱟ, ᱟᱫᱚ ᱜᱚᱢᱠᱮ, ᱟᱫᱚ ᱦᱚᱸᱜᱼᱚ ᱱᱚᱝᱠᱟ ᱦᱤᱡᱩᱜ ᱠᱟᱱᱟ ᱥᱟᱹᱨᱤ ᱠᱟᱛᱷᱟ ᱢᱮᱱ ᱛᱮᱫᱚ, ᱢᱤᱰᱤᱭᱟ ᱫᱚ ᱴᱷᱤᱠ ᱜᱮ ᱧᱮᱞᱚᱜᱚᱜ ᱠᱟᱱᱟ ᱢᱚᱴᱟᱢᱩᱴᱤ, ᱠᱷᱟᱨᱟᱯ ᱫᱚ ᱵᱟᱝ ᱜᱮ᱾ ᱟᱫᱚ ᱜᱚᱴᱟ ᱯᱟᱲᱟ ᱢᱟᱛᱚ ᱥᱮᱱ ᱵᱟᱭ ᱜᱟᱱᱚᱜᱼᱟ, ᱢᱮᱱᱠᱷᱟᱱ ᱚᱠᱟ ᱟᱯᱱᱟᱨ ᱠᱚ ᱚᱠᱟ ᱞᱟᱭᱤᱱ ᱨᱮ ᱠᱟᱹᱢᱤ ᱦᱩᱭᱩᱜ ᱠᱟᱱᱟ, ᱚᱱᱟ ᱞᱟᱭᱤᱱ ᱨᱮᱫᱚ ᱧᱮᱞ ᱦᱩᱭᱩᱜ ᱠᱟᱱᱟ᱾ ᱵᱟᱹᱠᱤ ᱠᱚ ᱛᱤᱱᱟᱹᱜ ᱴᱟ ᱜᱨᱟᱣᱩᱱᱰ ᱨᱮ, ᱢᱟᱱᱮ, ᱚᱠᱛᱚ ᱮᱢ ᱜᱟᱱᱚᱜ ᱠᱟᱱᱟ, ᱚᱱᱟ ᱦᱚᱸ ᱮᱢ ᱦᱩᱭᱩᱜ ᱠᱟᱱ ᱜᱮᱭᱟ᱾ ᱵᱟᱝ, ᱵᱟᱝ, ᱴᱷᱤᱠ ᱜᱮᱭᱟ᱾ ᱟᱫᱚ ᱢᱮᱱ ᱵᱤᱥᱚᱭ ᱫᱚ ᱦᱩᱭᱩᱜ ᱠᱟᱱᱟ, ᱟᱨ ᱢᱤᱫᱴᱟᱝ ᱡᱤᱱᱤᱥ, ᱥᱚᱢᱟᱡᱽ ᱟᱹᱨᱤ ᱵᱮᱵᱚᱥᱛᱷᱟ ᱟᱵᱚ ᱱᱚᱝᱠᱟ ᱠᱟᱱᱟ, ᱥᱚᱢᱟᱡᱽ ᱟᱹᱨᱤ ᱵᱮᱵᱚᱥᱛᱷᱟ ᱵᱚᱞᱛᱮ ᱫᱚ ᱟᱵᱚᱨᱮᱱ ᱡᱟᱦᱟᱸᱭ ᱟᱹᱭᱩᱨᱤᱭᱟᱹ ᱠᱚ, ᱢᱤᱫᱴᱟᱝ ᱫᱚᱞ ᱵᱟᱨᱭᱟ, ᱢᱟᱱᱮ, ᱛᱮ ᱛᱟᱲᱟᱢᱮᱜᱼᱟᱭ, ᱵᱷᱟᱜᱚᱜ ᱠᱟᱱᱟ ᱠᱚ᱾ ᱱᱚᱜᱼᱚᱭ ᱡᱮ ᱢᱤᱫᱴᱟᱝ ᱟᱢ ᱟᱫᱢᱤ ᱪᱮᱛᱟᱱ ᱨᱮ ᱢᱤᱫᱴᱟᱝ ᱯᱨᱚᱵᱷᱟᱵᱽ ᱯᱟᱲᱟᱜ ᱠᱟᱱᱟ, ᱱᱚᱣᱟ ᱠᱷᱟᱹᱛᱤᱨ ᱛᱮ ᱡᱤᱱᱤᱥ ᱢᱤᱫ ᱦᱚᱲ ᱯᱨᱚᱪᱟᱨ ᱠᱟᱱᱟ ᱟᱨ ᱢᱤᱫ ᱦᱚᱲ ᱚᱱᱟᱜᱮ ᱟᱵᱟᱨ ᱮᱴᱟᱜ ᱛᱚ ᱟᱵᱚ ᱠᱚ ᱢᱤᱫᱴᱟᱝ ᱱᱚᱜᱼᱚ ᱱᱚᱣᱟ ᱮᱯᱮᱨᱦᱮᱸᱰᱮᱡ ᱡᱩᱫᱤ ᱵᱟᱝ ᱛᱟᱦᱮᱱᱟ, ᱞᱟᱹᱭ ᱜᱟᱱᱚᱜᱼᱟ ᱡᱩᱢᱤᱫ ᱨᱮᱱᱟᱜ ᱵᱤᱥᱟᱞ ᱫᱟᱲᱮ ᱢᱮᱱᱟᱜ ᱟᱠᱟᱫᱟ᱾ ᱱᱚᱣᱟ ᱡᱩᱢᱤᱫ ᱵᱟᱝ ᱞᱮᱱᱠᱷᱟᱱ ᱡᱟᱹᱱᱤᱡ ᱠᱷᱟᱱ, ᱱᱚᱣᱟ ᱱᱚᱣᱟ ᱠᱟᱹᱴᱤᱡ ᱵᱷᱤᱛᱤᱨ ᱟᱵᱚ ᱛᱮᱜᱮ ᱟᱵᱚ ᱢᱤᱫᱴᱟᱝ ᱢᱟᱱᱮ ᱡᱚᱯᱲᱟᱣ ᱨᱮᱵᱚᱱ ᱛᱟᱦᱮᱱᱟ᱾ ᱡᱚᱛᱚ ᱜᱮᱠᱚ ᱞᱟᱹᱭᱫᱟ ᱡᱩᱢᱤᱫ, ᱟᱫᱚ ᱱᱚᱣᱟ ᱫᱚ ᱦᱚᱯᱚᱱ ᱦᱚᱯᱚᱱ ᱣᱟᱨᱰ ᱠᱟᱱ ᱨᱮᱦᱚᱸ ᱟᱹᱰᱤ ᱢᱟᱨᱟᱝ ᱡᱤᱱᱤᱥ ᱠᱟᱱᱟ᱾ ᱱᱚᱣᱟ ᱴᱚᱯᱤᱠ ᱥᱟᱵ ᱢᱟᱱᱮ ᱜᱮ ᱟᱹᱰᱤ ᱢᱟᱨᱟᱝ ᱠᱟᱛᱷᱟ ᱪᱟᱞᱟᱜᱼᱟ ᱦᱟᱸᱜ, ᱚᱱᱟᱛᱮ ᱤᱧ ᱫᱚ ᱱᱚᱣᱟ ᱴᱚᱯᱤᱠ ᱨᱮ ᱱᱤᱛ ᱫᱚ ᱵᱟᱝ, ᱵᱟᱝ, ᱚᱱᱟ ᱱᱚᱣᱟ ᱥᱟᱹᱨᱤ ᱠᱟᱛᱷᱟ ᱜᱮ, ᱱᱚᱣᱟ ᱢᱟᱱᱮ ᱜᱚᱞᱯᱚ ᱴᱚᱯᱤᱠ ᱫᱚ ᱚᱱᱟ ᱠᱟᱱ᱾ ᱚᱱᱟ ᱡᱩᱢᱤᱫ ᱱᱤᱛᱚᱜ ᱡᱩᱫᱤᱧ ᱥᱟᱵᱟ ᱦᱟᱸᱜ, ᱟᱹᱰᱤ ᱢᱟᱨᱟᱝ ᱜᱚᱞᱯᱚ ᱪᱟᱞᱟᱜᱼᱟ ᱦᱟᱸᱜ᱾ ᱥᱟᱹᱨᱤ ᱠᱟᱛᱷᱟ ᱜᱮ᱾ ᱵᱟᱝ, ᱵᱟᱝ, ᱱᱚᱣᱟ ᱴᱚᱯᱤᱠ ᱠᱷᱚᱱ ᱫᱚ ᱵᱟᱦᱨᱮ ᱩᱰᱩᱠᱚᱜ ᱫᱚ ᱵᱟᱭ ᱡᱩᱛᱟ᱾ ᱟᱫᱚ ᱜᱚᱢᱠᱮ, ᱟᱫᱚ ᱱᱚᱣᱟ ᱫᱚ ᱱᱚᱝᱠᱟ ᱜᱮ, ᱟᱫᱚ ᱜᱚᱞᱯᱚ ᱫᱚ ᱟᱫᱚ ᱢᱟᱱᱮ ᱥᱟᱛ ᱫᱚ ᱱᱚᱣᱟ ᱠᱟᱱ ᱜᱮᱭᱟ ᱡᱮ ᱟᱵᱚᱣᱟᱜ ᱢᱟ ᱵᱟᱝ ᱠᱟᱱ ᱜᱮᱭᱟ, ᱥᱩᱫᱷᱩ ᱥᱳᱥᱟᱞ ᱢᱤᱰᱤᱭᱟ ᱫᱟᱨᱟᱭ ᱛᱮ, ᱚᱱᱟ ᱦᱚᱸ ᱠᱟᱱᱟ, ᱚᱱᱟ ᱦᱚᱸ ᱵᱷᱟᱜᱮ ᱱᱟᱯᱟᱭ ᱰᱟᱦᱟᱨ ᱜᱮᱭᱟ᱾ ᱮᱱᱛᱮ ᱨᱮᱦᱚᱸ ᱟᱵᱚ ᱜᱨᱟᱣᱩᱱᱰ ᱞᱮᱵᱮᱞ ᱥᱮ ᱯᱞᱮᱥ ᱨᱮ ᱦᱮᱡ ᱠᱟᱛᱮ ᱡᱩᱫᱤ ᱟᱵᱚ ᱚᱱᱠᱟ ᱟᱛᱳ ᱠᱤ ᱟᱛᱳ ᱱᱚᱝᱠᱟ ᱵᱚᱱ ᱠᱚᱵᱷᱟᱨ ᱫᱟᱲᱮᱭᱟᱜᱼᱟ᱾ ᱚᱱᱟ ᱦᱚᱸ ᱱᱤᱦᱟᱹᱛ ᱠᱚᱵᱷᱟᱨ ᱫᱚᱨᱠᱟᱨ ᱠᱟᱱᱟ᱾ ᱚᱱᱟ ᱥᱟᱶᱛᱮ ᱜᱚᱴᱟ ᱯᱟᱲᱟ ᱢᱟ ᱵᱟᱵᱚᱱ ᱥᱮᱱ ᱫᱟᱲᱮᱭᱟᱜᱼᱟ, ᱢᱮᱱᱠᱷᱟᱱ ᱟᱵᱚᱱᱟᱜ ᱡᱟᱦᱟᱸ ᱵᱤᱪᱟᱹᱨ, ᱚᱱᱟ ᱫᱚᱵᱚᱱ ᱯᱟᱥᱱᱟᱣ ᱫᱟᱲᱮᱭᱟᱜᱼᱟ᱾ ᱢᱤᱰᱤᱭᱟ ᱨᱮᱱᱟᱜ ᱫᱚ ᱦᱚᱸᱜᱼᱚᱭ ᱱᱚᱣᱟᱴᱟᱜ ᱜᱮ, ᱟᱵᱚᱣᱟᱜ ᱵᱤᱪᱟᱹᱨ ᱵᱚᱱ ᱯᱟᱥᱱᱟᱣᱟ᱾ ᱟᱨ ᱵᱤᱪᱟᱹᱨ ᱫᱟᱨᱟᱭ ᱛᱮ ᱟᱹᱰᱤ ᱦᱚᱲᱟᱜ ᱢᱟᱭᱤᱱᱰ ᱣᱟᱥ ᱟᱠᱟᱱᱟ, ᱚᱱᱟ ᱥᱟᱶᱛᱮ ᱢᱟᱭᱤᱱᱰ ᱵᱮᱥ ᱦᱚᱸ ᱵᱮᱥᱚᱜᱼᱟ᱾ ᱵᱮᱥᱚᱜᱼᱟ ᱛᱚ, ᱚᱵᱚᱥᱥᱳᱭ ᱵᱮᱥᱚᱜᱼᱟ᱾ ᱟᱪᱪᱷᱟ, ᱴᱷᱤᱠ ᱜᱮᱭᱟ᱾ ᱚᱱᱟᱜᱮ ᱡᱩᱫᱤ ᱟᱹᱰᱤ ᱱᱟᱯᱟᱭ ᱟᱵᱤᱱᱟᱜ ᱦᱚᱸ ᱵᱤᱪᱟᱹᱨ ᱫᱷᱟᱨᱟ, ᱟᱫᱚ ᱟᱢ ᱦᱚᱸ ᱡᱩᱫᱤ ᱢᱤᱫ ᱵᱟᱨ ᱠᱟᱛᱷᱟᱢ ᱫᱚᱦᱚ ᱠᱮᱛᱟ ᱵᱚᱱᱟ ᱱᱚᱣᱟ ᱠᱚ ᱤᱫᱤ ᱠᱟᱛᱮᱫ, ᱵᱮᱥᱚᱜᱼᱟ᱾ ᱦᱮᱸ, ᱴᱷᱤᱠ ᱜᱮᱭᱟ᱾ ᱟᱫᱚ ᱪᱮᱫ ᱞᱟᱹᱭ ᱦᱩᱭᱩᱜᱼᱟ ᱜᱚᱢᱠᱮ, ᱟᱫᱚ ᱱᱤᱛᱚᱜ ᱵᱚᱨᱛᱚᱢᱟᱱ ᱥᱚᱢᱚᱭ ᱨᱮᱫᱚ ᱱᱚᱝᱠᱟ ᱜᱮ, ᱟᱫᱚ ᱡᱮ ᱟᱵᱚ ᱠᱟᱹᱢᱤ ᱢᱟ ᱡᱷᱚᱛᱚ ᱜᱚᱴᱟ ᱜᱮᱠᱚ ᱞᱟᱹᱭᱟ, ᱦᱟᱹᱱᱤ ᱢᱮᱱᱟᱭ, ᱤᱧ ᱦᱚᱧ ᱥᱟᱵ ᱟᱠᱟᱫᱟ, ᱱᱩᱭ, ᱠᱤᱱᱛᱩ ᱢᱟᱱᱮ ᱯᱷᱤᱞᱰ ᱨᱮᱫᱚ ᱵᱟᱝ ᱜᱮ ᱧᱮᱞᱚᱜᱚᱜ ᱠᱟᱱᱟ ᱠᱚ᱾ ᱟᱫᱚ ᱚᱱᱟ ᱯᱷᱤᱞᱰ ᱨᱮ ᱠᱟᱹᱴᱤᱡ ᱫᱚᱨᱠᱟᱨᱚᱜ ᱠᱟᱱᱟ, ᱚᱱᱟᱜᱮ ᱵᱤᱥᱚᱭ ᱫᱚ᱾ ᱯᱷᱤᱞᱰ ᱨᱮᱦᱚᱸ ᱠᱚ ᱧᱮᱞᱚᱜᱼᱟ ᱟᱥᱛᱮ ᱟᱥᱛᱮ ᱛᱮ᱾ ᱦᱳᱭ᱾ ᱦᱮᱸ, ᱚᱱᱟ ᱦᱚᱸ ᱟᱵᱚ ᱦᱚᱸᱵᱚᱱ ᱠᱟᱹᱢᱤᱭᱮᱫᱟ, ᱟᱫᱚ ᱟᱥᱛᱮ ᱟᱥᱛᱮ ᱜᱚᱲᱚ ᱫᱚᱨᱠᱟᱨ ᱠᱟᱱᱟ᱾ ᱫᱷᱚᱝᱥᱚ ᱥᱮᱫ ᱪᱟᱞᱟᱜ ᱠᱟᱱᱟ, ᱚᱱᱟ ᱫᱚ ᱵᱟᱭ ᱡᱩᱛᱟ, ᱵᱟᱭ ᱜᱟᱱᱚᱜᱼᱟ᱾ ᱛᱚ ᱡᱟᱠ, ᱱᱤᱛᱚᱜ ᱫᱚᱵᱚᱱ ᱥᱤᱠᱷᱱᱟᱹᱛᱚᱜ ᱠᱟᱱᱟ ᱥᱮ ᱥᱤᱠᱷᱱᱟᱹᱛ ᱟᱠᱟᱱᱟ ᱵᱚᱱ, ᱱᱤᱛᱚᱜ ᱡᱩᱫᱤ ᱵᱟᱵᱚᱱ ᱚᱱᱟ ᱱᱟᱯᱟᱭ ᱰᱟᱦᱟᱨ ᱡᱩᱫᱤ ᱵᱟᱵᱚᱱ ᱥᱟᱵ ᱫᱟᱲᱮ, ᱵᱟᱵᱚᱱ ᱫᱚᱦᱚ ᱫᱟᱲᱮᱭᱟᱜᱼᱟ, ᱛᱟᱦᱞᱮ ᱟᱵᱚᱣᱟᱜ ᱦᱟᱯᱮᱱ ᱫᱤᱱ ᱨᱮ᱾ ᱱᱤᱦᱟᱹᱛ᱾